ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾ ᱦᱩᱞ ᱫᱤᱥᱚᱢ ᱨᱮ ᱟᱵᱚᱣᱟᱜ ᱡᱟᱹᱛ ᱨᱮᱱᱟᱜ ᱫᱤᱥᱚᱢ, ᱥᱟᱱᱛᱟᱞ ᱫᱤᱥᱚᱢ ᱨᱮ ᱟᱵᱚᱭᱤᱡ ᱧᱩᱛᱩᱢᱟᱱ ᱫᱷᱚᱨᱚᱢ ᱜᱩᱨᱩ ᱢᱟᱱᱚᱛᱟᱱ ᱥᱚᱢᱟᱭ ᱠᱤᱥᱠᱩ ᱜᱚᱢᱠᱮ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱛᱮᱦᱮᱧ ᱡᱮ ᱟᱵᱚ ᱱᱚᱣᱟ ᱥᱚᱱᱟ ᱫᱤᱥᱚᱢ ᱥᱟᱱᱛᱟᱞ ᱯᱟᱨᱜᱟᱱᱟ ᱨᱮ ᱟᱵᱚᱣᱟᱜ ᱫᱷᱚᱨᱚᱢ ᱤᱫᱤ ᱠᱟᱛᱮ ᱛᱮᱦᱮᱧ ᱫᱚ ᱵᱚᱱ ᱪᱟᱨᱪᱟᱭᱮᱫᱼᱟ᱾ ᱡᱚᱦᱟᱨ ᱢᱟᱨᱟᱝ ᱵᱩᱨᱩ, ᱡᱚᱦᱟᱨ ᱢᱟᱨᱟᱝ ᱵᱩᱨᱩ᱾ ᱛᱮᱦᱮᱧ ᱟᱵᱚ ᱱᱚᱣᱟ ᱦᱩᱞ ᱫᱤᱥᱚᱢ ᱨᱮ ᱟᱵᱚᱣᱟᱜ ᱡᱟᱹᱛ ᱨᱮᱱᱟᱜ ᱫᱤᱥᱚᱢ, ᱥᱟᱱᱛᱟᱞ ᱫᱤᱥᱚᱢ ᱨᱮ ᱟᱵᱚᱭᱤᱡ ᱧᱩᱛᱩᱢᱟᱱ ᱫᱷᱚᱨᱚᱢ ᱜᱩᱨᱩ ᱢᱟᱱᱚᱛᱟᱱ ᱥᱚᱢᱟᱭ ᱠᱤᱥᱠᱩ ᱜᱚᱢᱠᱮ ᱥᱟᱶᱛᱮ ᱟᱡ ᱥᱟᱶ ᱥᱮᱴᱮᱨ ᱟᱠᱟᱱ ᱡᱚᱴᱟᱣ ᱠᱚ, ᱟᱹᱰᱤ ᱯᱩᱨᱩᱫᱷᱩᱞ ᱟᱹᱭᱩᱨᱤᱭᱟᱹ, ᱫᱤᱥᱟᱹ ᱩᱫᱩᱜᱤᱡ ᱢᱟᱱᱚᱛᱟᱱ ᱪᱩᱸᱰᱟᱹ ᱥᱚᱨᱮᱱ ᱥᱤᱯᱟᱹᱦᱤ ᱜᱚᱢᱠᱮ, ᱢᱟᱧᱪᱟᱱ ᱦᱟᱸᱥᱫᱟ, ᱢᱚᱱᱰᱚᱞ ᱢᱩᱨᱢᱩ ᱵᱟᱹᱵᱩ, ᱦᱩᱞᱜᱟᱹᱨᱭᱟᱹ ᱜᱷᱟᱨᱚᱸᱡᱽ ᱨᱤᱱᱤᱡ ᱢᱟᱭᱟᱢ, ᱥᱩᱱᱤᱞ ᱜᱚᱢᱠᱮ, ᱡᱟᱦᱟᱸᱭ ᱫᱚ ᱱᱤᱛᱚᱜ ᱥᱟᱱᱟᱢ ᱴᱚᱴᱷᱟ ᱠᱚᱨᱮ ᱟᱵᱚᱣᱟᱜ ᱥᱟᱝᱵᱤᱫᱷᱟᱱᱤᱠ ᱟᱹᱱᱟᱹᱨᱤ ᱟᱛᱮ ᱟᱵᱚᱣᱟᱜ ᱦᱚᱠ ᱟᱹᱭᱫᱟᱹᱨᱤ ᱨᱮᱱᱟᱜ ᱠᱟᱛᱷᱟᱭ ᱩᱪᱷᱟᱹᱱᱮᱫ, ᱥᱟᱢᱟᱝ ᱨᱮ ᱫᱩᱲᱩᱵ ᱟᱠᱟᱱ ᱜᱚ ᱵᱟᱵᱟ ᱠᱚ, ᱵᱚᱭᱦᱟ ᱢᱤᱥᱤ ᱠᱚ, ᱵᱟᱹᱵᱩ ᱠᱚ, ᱨᱩᱥᱤᱠᱟ ᱠᱚ, ᱚᱱᱚᱞᱤᱭᱟᱹ ᱠᱚ, ᱯᱟᱹᱴᱷᱩᱣᱟᱹ ᱠᱚ, ᱚᱱᱚᱬᱦᱤᱭᱟᱹ ᱠᱚ, ᱟᱨ ᱡᱟᱦᱟᱸ ᱜᱮ ᱟᱵᱚ ᱡᱟᱦᱮᱨ ᱵᱚᱸᱜᱟ ᱥᱟᱱᱛᱟᱲ ᱨᱤᱱ ᱦᱚᱱ ᱜᱟᱸᱰᱟ ᱠᱚ, ᱥᱟᱱᱟᱢ ᱠᱚᱜᱮ ᱤᱧ ᱫᱩᱨᱜᱟᱹᱪᱚᱨᱚᱱ ᱢᱩᱨᱢᱩ, ᱟᱹᱛᱩ ᱫᱚ ᱛᱟᱞᱥᱟ, ᱚᱱᱟ ᱟᱹᱛᱩ ᱨᱤᱱ ᱢᱟᱹᱡᱷᱤ ᱦᱟᱲᱟᱢ ᱦᱚᱸ ᱠᱟᱹᱱᱟᱹᱧ᱾ ᱫᱷᱟᱲ ᱫᱤᱥᱚᱢ, ᱚᱱᱟ ᱫᱷᱟᱲ ᱫᱤᱥᱚᱢ ᱨᱤᱱ ᱫᱮᱥ ᱯᱟᱨᱟᱱᱤᱠ ᱵᱟᱵᱟ ᱦᱚᱸ ᱠᱟᱹᱱᱟᱹᱧ᱾ ᱚᱞ ᱪᱤᱠᱤ ᱦᱩᱞ ᱵᱟᱭᱥᱤ ᱨᱤᱱ ᱵᱟᱬᱛᱮ ᱥᱩᱛᱨᱮᱛ ᱦᱚᱸ ᱠᱟᱹᱱᱟᱹᱧ᱾ ᱟᱨ ᱟᱵᱚ ᱱᱚᱣᱟ ᱡᱮᱜᱮᱛ ᱡᱟᱠᱟᱛ ᱨᱮ ᱟᱵᱚᱣᱟᱜ ᱨᱟᱭᱨᱤᱛ ᱟᱹᱨᱤᱪᱟᱹᱞᱤ, ᱟᱵᱚᱣᱟᱜ ᱥᱮᱨᱣᱟ, ᱟᱵᱚᱣᱟᱜ ᱵᱚᱸᱜᱟ ᱵᱩᱨᱩ ᱠᱚ, ᱦᱟᱯᱲᱟᱢ ᱠᱚᱠᱚ ᱮᱢ ᱟᱠᱟᱣᱟᱫ ᱵᱚᱱ ᱡᱟᱱᱟᱢ ᱠᱷᱚᱱ ᱜᱩᱡᱩᱜ ᱦᱟᱹᱵᱤᱡ ᱨᱮᱱᱟᱝ ᱠᱟᱛᱷᱟ ᱠᱚ, ᱚᱞ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱛᱤᱠᱤᱱᱟᱜ ᱩᱭᱦᱟᱹᱨ ᱦᱩᱫᱤᱥ, ᱚᱱᱟ ᱠᱚ ᱫᱤᱥᱚᱢ ᱫᱤᱥᱚᱢ ᱯᱟᱥᱱᱟᱣ ᱠᱟᱹᱢᱤ ᱦᱚᱨᱟ ᱨᱮ ᱞᱮᱛᱟᱲ ᱦᱟᱱᱟ ᱱᱟᱠᱷᱟ ᱠᱷᱚᱱ ᱱᱟᱣᱟ ᱱᱟᱠᱷᱟ ᱜᱩᱨᱞᱟᱹᱣ ᱟᱠᱟᱭ ᱢᱮᱱᱟᱜ ᱞᱤᱧᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱛᱮᱦᱮᱧ ᱡᱮ ᱟᱵᱚ ᱱᱚᱣᱟ ᱥᱚᱱᱟ ᱫᱤᱥᱚᱢ ᱥᱟᱱᱛᱟᱞ ᱯᱟᱨᱜᱟᱱᱟ ᱨᱮ ᱟᱵᱚᱣᱟᱜ ᱫᱷᱚᱨᱚᱢ ᱤᱫᱤ ᱠᱟᱛᱮ ᱛᱮᱦᱮᱧ ᱫᱚ ᱵᱚᱱ ᱪᱟᱨᱪᱟᱭᱮᱜᱼᱟ, ᱵᱤᱪᱟᱹᱨᱮᱜᱼᱟ ᱵᱚᱱ, ᱟᱪᱟᱨᱮᱜᱼᱟ ᱵᱚᱱ᱾ ᱡᱮᱢᱚᱱ ᱟᱵᱚᱨᱮᱱ ᱦᱤᱡᱩᱜ ᱠᱟᱱ ᱯᱤᱲᱦᱤ ᱠᱚ, ᱯᱚᱼᱯᱚᱝᱲᱟ ᱠᱚ, ᱟᱵᱚᱣᱟᱜ ᱚᱛ ᱩᱯᱮᱞ ᱢᱟᱹᱱᱢᱤ ᱥᱤᱨᱡᱚᱱ ᱨᱮᱱᱟᱝ ᱠᱟᱛᱷᱟ, ᱚᱱᱟ ᱯᱚᱨᱮ ᱟᱵᱚᱨᱮᱱ ᱦᱟᱯᱲᱟᱢ ᱠᱚ 12 ᱥᱮᱨᱢᱟ ᱠᱚ ᱟᱪᱟᱨ ᱟᱠᱟᱫ, ᱵᱤᱪᱟᱹᱨ ᱟᱠᱟᱫ, ᱡᱟᱦᱟᱸ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱠᱚ ᱥᱟᱹᱨᱤ ᱟᱠᱟᱫ, ᱡᱟᱦᱟᱸ ᱟᱵᱚ ᱦᱟᱡᱟᱨ ᱦᱟᱡᱟᱨ ᱥᱮᱨᱢᱟ ᱠᱷᱚᱱ ᱱᱤᱛ ᱦᱟᱹᱵᱤᱡ ᱩᱱᱠᱩ ᱠᱚ ᱞᱟᱹᱭ ᱟᱠᱟᱫ, ᱩᱱᱠᱩ ᱠᱚ ᱩᱫᱩᱜ ᱟᱠᱟᱫ, ᱚᱱᱟ ᱦᱚᱨ ᱰᱟᱦᱟᱨ ᱵᱚᱱ ᱯᱟᱸᱡᱟ ᱟᱠᱟᱫ᱾ ᱚᱞ ᱨᱮ ᱵᱟᱹᱱᱩᱜᱼᱟ, ᱛᱚᱞ ᱨᱮ ᱵᱟᱹᱱᱩᱜᱼᱟ, ᱠᱟᱱ ᱜᱚᱪᱚᱨ ᱨᱮ ᱨᱮᱵᱮᱫ ᱟᱠᱟᱱᱟ ᱡᱟᱦᱟᱸ ᱵᱚᱱ ᱟᱸᱡᱚᱢ ᱟᱠᱟᱫᱼᱟ, ᱢᱮᱫ ᱛᱮᱵᱚᱱ ᱧᱮᱞ ᱟᱠᱟᱫᱼᱟ, ᱚᱱᱠᱟ ᱜᱮᱵᱚᱱ ᱴᱤᱰᱟᱹᱜᱮᱜᱼᱟ, ᱚᱱᱠᱟ ᱜᱮᱵᱚᱱ ᱪᱚᱰᱚᱨᱮᱜᱼᱟ, ᱚᱱᱠᱟ ᱜᱮᱵᱚᱱ ᱠᱟᱹᱢᱤᱭᱮᱜᱼᱟ᱾ ᱢᱮᱱᱠᱷᱟᱱ ᱟᱵᱚ ᱜᱮ ᱚᱱᱠᱟᱱ ᱡᱟᱹᱛᱤ ᱠᱟᱱᱟ ᱵᱚᱱ, ᱡᱟᱦᱟᱸᱭ ᱠᱚᱣᱟᱜ ᱵᱤᱱᱟᱹ ᱚᱞ ᱛᱚᱞ ᱛᱮ ᱛᱟᱦᱮᱸ ᱠᱟᱛᱮ ᱨᱮᱦᱚᱸ, ᱦᱟᱡᱟᱨ ᱦᱟᱡᱟᱨ ᱥᱮᱨᱢᱟ ᱯᱟᱨᱚᱢ ᱦᱩᱭᱮᱱ ᱨᱮᱦᱚᱸ, ᱱᱤᱛ ᱦᱟᱹᱵᱤᱡ ᱚᱱᱟ ᱵᱚᱱ ᱡᱚᱜᱟᱣ ᱡᱚᱛᱚᱱ ᱟᱠᱟᱫᱼᱟ᱾ ᱱᱚᱣᱟ ᱨᱮᱵᱮᱱ ᱦᱩᱭ ᱟᱵᱚᱱᱟ᱾ ᱴᱚᱴᱷᱟ ᱡᱟᱹᱱᱤ ᱨᱚᱲ ᱨᱚᱲ ᱛᱮ ᱚᱠᱟ ᱟᱹᱲᱟᱹ ᱠᱚᱪᱚᱝ ᱵᱷᱮᱜᱮᱫ ᱟᱠᱟᱱᱟ, ᱥᱮᱨᱮᱧ ᱥᱮᱨᱮᱧ ᱛᱮ ᱚᱠᱟ ᱨᱟᱦᱟ ᱠᱚᱪᱚᱝ ᱟᱫ ᱟᱠᱟᱱᱟ, ᱵᱟᱠᱷᱮᱲ ᱵᱟᱠᱷᱮᱲ ᱛᱮ ᱚᱠᱟ ᱵᱤᱱᱛᱤ ᱠᱚᱪᱚᱝ ᱮᱯᱲᱮ ᱟᱠᱟᱱᱟ, ᱠᱟᱹᱢᱤ ᱠᱟᱹᱢᱤ ᱛᱮ ᱚᱠᱟ ᱠᱟᱹᱢᱤ ᱠᱚᱪᱚᱝ ᱮᱛᱚᱢ ᱟᱠᱟᱱᱟ, ᱚᱱᱟ ᱠᱚᱫᱚ ᱟᱵᱚ ᱵᱷᱮᱜᱟᱨ ᱵᱷᱮᱜᱟᱨ ᱡᱟᱭᱜᱟ ᱨᱮ ᱢᱮᱱᱟᱜ ᱵᱚᱱ ᱤᱫᱤ ᱠᱟᱛᱮ, ᱟᱨ ᱚᱱᱟ ᱡᱟᱭᱜᱟ ᱨᱮ ᱵᱟᱦᱨᱮ ᱠᱷᱚᱱ ᱦᱚᱲ ᱦᱮᱡ ᱮᱱ ᱠᱚ, ᱩᱱᱠᱩ ᱦᱚᱛᱮ ᱛᱮ ᱟᱵᱚ ᱠᱚ ᱜᱟᱥᱮᱨ ᱠᱮᱫ ᱵᱚᱱ, ᱪᱮ ᱩᱱᱠᱩ ᱠᱚ ᱟᱹᱭᱩᱨ ᱠᱮᱫ ᱵᱚᱱ, ᱟᱨ ᱟᱵᱚ ᱦᱚᱸ ᱢᱮᱫ ᱡᱟᱹᱯᱤᱫ ᱠᱟᱛᱮ ᱵᱚᱱ ᱯᱟᱸᱡᱟ ᱠᱮᱫ ᱠᱚ᱾ ᱟᱵᱚᱣᱟᱜ ᱥᱟᱢᱟᱱᱚᱢ ᱫᱷᱚᱨᱚᱢ ᱠᱟᱛᱷᱟ, ᱟᱵᱚᱣᱟᱜ ᱠᱟᱹᱢᱤ ᱦᱚᱨᱟ, ᱟᱵᱚᱣᱟᱜ ᱮᱱᱮᱡ ᱥᱮᱨᱮᱧ, ᱟᱵᱚᱣᱟᱜ ᱥᱟᱝᱥᱠᱨᱤᱛᱤ, ᱠᱟᱞᱪᱟᱨ, ᱱᱚᱣᱟ ᱥᱟᱱᱟᱢᱟᱜ ᱵᱟᱹᱜᱤ ᱠᱟᱛᱮ ᱟᱵᱚ ᱦᱚᱲ ᱠᱚᱣᱟᱜ ᱟᱹᱭᱩᱨ ᱨᱮᱵᱚᱱ ᱦᱟᱱᱛᱮ ᱱᱟᱛᱮ ᱟᱠᱟᱱᱟ᱾ ᱱᱚᱣᱟ ᱟᱵᱚ ᱵᱚᱱ ᱵᱩᱡᱽ ᱧᱟᱢᱮᱜᱼᱟ ᱱᱤᱛᱚᱜᱟᱜ ᱫᱤᱱ ᱨᱮ᱾ ᱡᱟᱦᱟᱸ ᱛᱤᱥ ᱜᱮ ᱫᱮᱵᱽᱜᱩᱱ ᱠᱚ ᱟᱵᱚ ᱢᱟᱹᱱᱢᱤ ᱠᱚ ᱱᱚᱣᱟ ᱫᱷᱟᱹᱨᱛᱤ ᱯᱩᱨᱤ ᱨᱮ ᱢᱩᱦᱤᱢ ᱨᱮᱵᱚᱱ ᱧᱩᱨ ᱞᱮᱱᱠᱷᱟᱱ ᱟᱨ ᱫᱮᱵᱽᱜᱩᱱ ᱠᱚᱴᱷᱮᱱ ᱵᱚᱱ ᱱᱮᱦᱚᱨ ᱞᱮᱱᱠᱷᱟᱱ, ᱩᱱᱠᱩ ᱦᱚᱸ ᱪᱟᱹᱣᱨᱤᱭᱟᱹ ᱢᱮᱞᱟ ᱨᱮᱠᱚ ᱫᱩᱲᱩᱵᱼᱟ ᱟᱨ ᱠᱚ ᱟᱪᱟᱨ ᱵᱤᱪᱟᱹᱨᱟ᱾ ᱱᱚᱣᱟ ᱚᱛ ᱵᱚᱱ ᱩᱯᱮᱞ ᱟᱠᱟᱫ ᱢᱟᱹᱱᱢᱤ ᱵᱚᱱ ᱥᱤᱨᱡᱚᱱ ᱟᱠᱟᱫ ᱠᱚᱣᱟ᱾ ᱱᱚᱣᱟ ᱥᱤᱨᱡᱟᱹᱣ ᱟᱠᱟᱱ ᱥᱤᱨᱤᱡ ᱨᱮ ᱢᱮᱱᱟᱜ ᱠᱚ ᱢᱟᱹᱱᱢᱤ ᱦᱚᱯᱚᱱ, ᱩᱱᱠᱩ ᱫᱚ ᱪᱮᱫ ᱞᱮᱠᱟᱛᱮ ᱛᱮᱦᱮᱧ ᱱᱚᱣᱟ ᱢᱩᱦᱤᱢ ᱵᱮᱲᱟ ᱨᱮ ᱢᱮᱱᱟᱜ ᱠᱚᱣᱟ? ᱞᱤᱴᱟᱹ ᱜᱚᱸᱥᱟᱭ ᱠᱟᱛᱷᱟᱭ ᱫᱚᱦᱚ ᱞᱮᱠᱷᱟᱱ ᱟᱪᱟᱨᱟᱠᱚ, ᱵᱤᱪᱟᱹᱨᱟᱠᱚ, ᱟᱨ ᱟᱵᱚ ᱢᱟᱹᱱᱢᱤ ᱠᱚ ᱱᱟᱯᱟᱭ ᱨᱮᱵᱚᱱ ᱛᱟᱦᱮᱱ ᱨᱮᱱᱟᱝ ᱦᱩᱫᱤᱥ ᱫᱤᱥᱟᱹ ᱠᱚ ᱮᱢᱟ ᱵᱚᱱᱟ᱾ ᱟᱵᱚᱨᱮᱱ ᱦᱟᱯᱲᱟᱢ ᱠᱚ ᱡᱟᱦᱟᱸᱭ ᱵᱚᱸᱜᱟ ᱥᱮᱵᱟ ᱞᱟᱹᱜᱤᱫ ᱟᱛᱳ ᱨᱮᱱ ᱱᱟᱭᱠᱮ ᱵᱚᱸᱜᱟ ᱠᱚ ᱦᱟᱴᱟᱜ ᱠᱚ ᱦᱮᱨᱢᱮᱫ ᱟᱠᱟᱣᱟᱫ ᱠᱚᱣᱟ, ᱟᱵᱚᱣᱟᱜ ᱟᱹᱛᱩ ᱫᱤᱥᱚᱢ ᱱᱟᱯᱟᱭ ᱨᱮ ᱫᱚᱦᱚ ᱞᱟᱹᱜᱤᱫ ᱢᱟᱹᱡᱷᱤ ᱵᱟᱵᱟ ᱠᱚ ᱢᱩᱛᱩᱞ ᱠᱷᱩᱱᱴᱤ ᱠᱚ ᱛᱤᱸᱜᱩ ᱟᱠᱟᱣᱟᱫ ᱵᱚᱱᱟ᱾ ᱩᱱᱠᱩ ᱢᱟᱹᱡᱷᱤ ᱵᱟᱵᱟ ᱠᱚ, ᱩᱱᱠᱩ ᱱᱟᱭᱠᱮ ᱵᱟᱵᱟ ᱠᱚ ᱠᱩᱫᱩᱢ ᱛᱮ, ᱵᱷᱮᱭᱟᱲ ᱛᱮ, ᱵᱷᱮᱣᱱᱟ ᱛᱮ, ᱢᱚᱱᱮ ᱛᱮᱠᱚ ᱟᱹᱭᱠᱟᱹᱣᱟ, ᱚᱱᱟ ᱠᱟᱛᱷᱟ ᱠᱚ ᱵᱚᱸᱜᱟ ᱵᱩᱨᱩᱣᱟ᱾ ᱟᱨ ᱚᱱᱠᱟ ᱞᱮᱠᱟ ᱛᱮᱜᱮ ᱦᱩᱫᱤᱥ ᱫᱤᱥᱟᱹ ᱠᱚ ᱧᱟᱢ ᱛᱮ ᱟᱨᱦᱚᱸ ᱟᱵᱚ ᱠᱚ ᱱᱟᱯᱟᱭ ᱨᱮᱵᱚᱱ ᱛᱟᱦᱮᱱ ᱨᱮᱱᱟᱝ ᱟᱵᱚ ᱵᱚᱱ ᱠᱟᱹᱢᱤ ᱦᱚᱨᱟ ᱵᱚᱱ ᱥᱟᱯᱲᱟᱣᱟ᱾ ᱟᱵᱚᱨᱤᱱ ᱵᱚᱸᱜᱟ ᱵᱩᱨᱩ ᱦᱟᱯᱲᱟᱢ ᱠᱚᱠᱚ ᱞᱟᱹᱭ ᱟᱠᱟᱫ ᱵᱚᱱᱟ᱾ ᱛᱮᱦᱮᱧ ᱩᱱᱠᱩ ᱵᱚᱸᱜᱟ ᱵᱩᱨᱩ ᱫᱤᱭᱮ ᱛᱮᱜᱮ ᱟᱵᱚ ᱱᱚᱣᱟ ᱚᱛᱮᱛ ᱨᱮ ᱢᱚᱡᱽ ᱨᱮ ᱢᱮᱱᱟᱜ ᱵᱚᱱᱟ, ᱨᱟᱹᱥᱠᱟᱹ ᱨᱮ ᱢᱮᱱᱟᱜ ᱵᱚᱱᱟ, ᱥᱟᱦᱮᱫ ᱡᱚᱝ ᱠᱟᱱᱟ ᱵᱚᱱ᱾ ᱠᱤᱪᱷᱩ ᱜᱟᱱ ᱫᱚ ᱫᱷᱤᱨᱤ ᱫᱟᱨᱮ ᱨᱤᱱ ᱵᱚᱸᱜᱟ ᱵᱩᱨᱩ, ᱠᱤᱪᱷᱩ ᱜᱟᱱ ᱫᱚ ᱢᱟᱹᱱᱢᱤ ᱠᱚᱦᱚᱸ ᱵᱚᱸᱜᱟ ᱵᱩᱨᱩ, ᱠᱤᱪᱷᱩ ᱜᱟᱱ ᱫᱚ ᱥᱮᱨᱢᱟ ᱨᱮ, ᱚᱛᱮᱛ ᱨᱮ, ᱯᱟᱛᱟᱞ ᱯᱩᱨᱤ ᱨᱮᱦᱚᱸ ᱵᱚᱸᱜᱟ ᱵᱩᱨᱩ᱾ ᱚᱠᱚᱭ ᱵᱚᱸᱜᱟ ᱵᱩᱨᱩ ᱚᱠᱟ ᱦᱤᱞᱳᱜ ᱢᱟᱱᱟᱣ ᱦᱩᱭᱩᱜᱼᱟ, ᱚᱠᱚᱭ ᱵᱚᱸᱜᱟ ᱵᱩᱨᱩ ᱦᱟᱜ ᱚᱠᱟ ᱠᱚ ᱠᱟᱱᱟ ᱯᱟᱹᱦᱩᱲ, ᱚᱠᱟ ᱞᱮᱠᱟ ᱩᱱᱤ ᱵᱚᱱ ᱥᱮᱵᱟᱭᱮᱭᱟ, ᱛᱤᱥ ᱵᱚᱱ ᱥᱮᱵᱟᱭᱮᱭᱟ, ᱱᱚᱣᱟ ᱠᱟᱛᱷᱟ ᱠᱚᱦᱚᱸ ᱦᱟᱯᱲᱟᱢ ᱠᱚᱠᱚ ᱞᱟᱹᱭ ᱦᱚᱴᱚ ᱟᱠᱟᱫ ᱵᱚᱱᱟ᱾ ᱚᱠᱚᱭ ᱫᱚ ᱢᱟᱜᱽ ᱨᱮᱵᱚᱱ ᱵᱚᱸᱜᱟ ᱟᱠᱚᱣᱟ, ᱚᱠᱚᱭ ᱫᱚ ᱯᱷᱟᱹᱜᱩᱱ ᱵᱟᱦᱟ ᱨᱮᱵᱚ ᱵᱚᱸᱜᱟ ᱟᱠᱚᱣᱟ, ᱟᱨ ᱚᱠᱟ ᱞᱮᱠᱟ ᱫᱚ ᱟᱵᱚ ᱟᱹᱥᱟᱹᱲᱤᱭᱟᱹ ᱨᱮᱵᱚ ᱵᱚᱸᱜᱟ ᱟᱠᱚᱣᱟ, ᱟᱨ ᱚᱠᱟ ᱠᱚᱫᱚ ᱟᱵᱚ ᱮᱨᱚᱜ ᱨᱮᱵᱚᱱ ᱵᱚᱸᱜᱟ ᱟᱠᱚᱣᱟ, ᱟᱵᱚ ᱥᱚᱦᱨᱟᱭ ᱜᱚᱴ ᱴᱟᱺᱰᱤ ᱨᱮᱵᱚᱱ ᱵᱚᱸᱜᱟ ᱟᱠᱚᱣᱟ᱾ ᱚᱱᱠᱟᱜᱮ 12 ᱜᱚᱴᱟᱝ ᱪᱟᱸᱫᱚ ᱨᱮ ᱪᱟᱸᱫᱚ ᱯᱤᱪᱷᱤ ᱵᱚᱸᱜᱟ ᱢᱮᱱᱟᱜ ᱠᱚ ᱛᱟᱵᱚᱱᱟ᱾ ᱟᱨ ᱚᱠᱚᱭ ᱵᱚᱸᱜᱟ ᱫᱚ ᱥᱤᱢ ᱛᱮ, ᱚᱠᱚᱭ ᱫᱚ ᱥᱩᱠᱨᱤ ᱛᱮ, ᱚᱠᱚᱭ ᱫᱚ ᱢᱮᱨᱚᱢ, ᱵᱷᱤᱰᱤ, ᱰᱟᱹᱝᱨᱤ, ᱱᱩᱠᱩ ᱠᱚ ᱟᱵᱚ ᱵᱚᱸᱜᱟ ᱨᱤᱱ ᱯᱟᱹᱦᱩᱲ ᱢᱮᱱᱟᱜ ᱠᱚᱣᱟ᱾ ᱚᱠᱛᱚ ᱡᱟᱹᱱᱤᱡ ᱩᱱᱠᱩ ᱵᱚᱱ ᱩᱢᱟᱹᱲ ᱯᱮᱨᱮᱡ ᱠᱚᱣᱟ᱾ ᱡᱟᱦᱟᱸᱭ ᱟᱹᱛᱩ ᱛᱷᱟᱯᱚᱱ ᱞᱟᱦᱟᱨᱮ ᱵᱚᱸᱜᱟ ᱵᱩᱨᱩ ᱠᱟᱛᱮ ᱵᱚᱱ ᱧᱟᱢ ᱟᱠᱟᱫ ᱠᱚᱣᱟ, ᱩᱱᱠᱩ ᱵᱚᱸᱜᱟ ᱵᱩᱨᱩ ᱫᱚ ᱡᱟᱦᱮᱨ ᱜᱟᱲ ᱨᱮᱵᱚᱱ ᱛᱷᱟᱯᱚᱱ ᱟᱠᱟᱫ ᱠᱚᱣᱟ᱾ ᱩᱱᱠᱩ ᱫᱚ ᱟᱹᱛᱩ ᱡᱟᱠ ᱨᱤᱱ ᱵᱚᱸᱜᱟ ᱠᱟᱱᱟ ᱠᱚ᱾ ᱩᱱᱠᱩ ᱵᱚᱸᱜᱟ ᱥᱮᱵᱟ ᱞᱟᱹᱜᱤᱫ ᱜᱮ ᱱᱟᱭᱠᱮ ᱵᱟᱵᱟ, ᱠᱩᱰᱟᱹᱢ ᱱᱟᱭᱠᱮ ᱵᱟᱵᱟ᱾ ᱚᱱᱟ ᱯᱚᱨᱮ ᱟᱵᱚ ᱯᱟᱹᱨᱤᱥ ᱨᱤᱱ, ᱚᱲᱟᱜ ᱨᱤᱱ ᱵᱚᱸᱜᱟ ᱵᱩᱨᱩ ᱜᱚᱲᱟ ᱨᱮ ᱢᱮᱱᱟᱜ ᱠᱚ, ᱟᱵᱜᱮ ᱵᱚᱸᱜᱟ ᱢᱮᱱᱟᱜ ᱠᱚ, ᱴᱟᱺᱰᱤ ᱵᱚᱸᱜᱟ ᱢᱮᱱᱟᱜ ᱠᱚ, ᱡᱚᱢᱥᱤᱢ ᱵᱚᱸᱜᱟ ᱢᱮᱱᱟᱜ ᱠᱚ᱾ ᱱᱩᱠᱩ ᱥᱟᱱᱟᱢ ᱠᱚᱜᱮ ᱟᱵᱚᱨᱤᱱ ᱵᱚᱸᱜᱟ ᱠᱟᱱᱟ ᱠᱚ᱾ ᱱᱩᱠᱩ ᱦᱚᱸ ᱟᱵᱚ ᱵᱷᱟᱹᱭᱟᱹᱛ ᱜᱩᱥᱴᱤ ᱵᱷᱤᱛᱤᱨ ᱨᱮ ᱟᱵᱚ ᱦᱚᱸ ᱢᱤᱫᱴᱤᱡ ᱢᱟᱨᱟᱝ ᱟᱸᱜᱚᱥ, ᱢᱟᱨᱟᱝ ᱱᱟᱭᱠᱮ ᱵᱚᱱ ᱵᱮᱱᱟᱣ ᱟᱠᱟᱫ ᱫᱮ, ᱥᱟᱵ ᱟᱠᱟᱫ ᱫᱮ, ᱦᱟᱴᱟᱜ ᱵᱚ ᱦᱮᱨᱢᱮᱫ ᱟᱠᱟᱫ ᱫᱮ, ᱩᱱᱤᱭᱟᱜ ᱟᱹᱭᱩᱨ ᱛᱮ ᱩᱱᱠᱩ ᱵᱚᱱ ᱥᱮᱵᱟ ᱠᱚᱣᱟ᱾ ᱤᱱᱟᱹ ᱯᱚᱨᱮ ᱟᱵᱚᱨᱤᱱ ᱢᱮᱱᱟᱜ ᱠᱚᱣᱟ ᱜᱚᱲᱟ ᱵᱚᱸᱜᱟ, ᱟᱵᱚ ᱚᱲᱟᱜ ᱦᱚᱲ ᱥᱩᱢᱩᱝ ᱨᱤᱱ, ᱟᱨ ᱵᱷᱤᱛᱟᱹᱨ ᱨᱮᱫᱚ ᱦᱟᱯᱲᱟᱢ ᱠᱚ, ᱟᱵᱚᱨᱤᱱ ᱵᱚᱸᱜᱟ ᱵᱩᱨᱩ ᱞᱮᱠᱟ᱾ ᱩᱱᱠᱩ ᱦᱚᱸ ᱟᱵᱚ ᱵᱚᱱ ᱥᱮᱵᱟ ᱠᱚᱣᱟ, ᱩᱱᱠᱩ ᱦᱚᱸ ᱡᱷᱟᱨ ᱫᱟᱜ ᱪᱟᱯᱟᱱ ᱫᱟᱜ ᱵᱚᱱ ᱪᱚᱰᱚᱨ ᱟᱠᱚᱣᱟ᱾ ᱛᱚᱵᱮ ᱮᱱᱟᱝ ᱟᱵᱚ ᱢᱮᱱᱟᱜ ᱵᱚᱱᱟ, ᱩᱱᱟᱹᱜ ᱟᱹᱫ ᱠᱷᱚᱱ ᱢᱮᱱᱟᱜ ᱵᱚᱱᱟ, ᱟᱹᱜᱤᱞ ᱠᱷᱚᱱ ᱢᱮᱱᱟᱜ ᱵᱚᱱᱟ᱾ ᱢᱮᱱᱟᱠᱚ ᱟᱵᱚ ᱜᱮ ᱱᱚᱣᱟ ᱫᱷᱟᱹᱨᱛᱤ ᱯᱩᱨᱤ ᱨᱤᱱ ᱮᱛᱚᱦᱚᱵ ᱢᱟᱹᱱᱢᱤ ᱫᱚ᱾ ᱟᱫᱚ ᱪᱚᱞᱚ, ᱛᱮᱦᱮᱧ ᱚᱱᱮᱞᱤᱧ ᱢᱮᱱ ᱠᱮᱫ ᱞᱮᱠᱟ, ᱟᱵᱚ ᱟᱹᱰᱤ ᱵᱚᱱ ᱠᱤᱥᱟᱹᱬᱟ, ᱚᱛ ᱦᱟᱥᱟ ᱡᱚᱢᱤ ᱡᱟᱭᱜᱟ, ᱟᱵᱚᱣᱟᱜ ᱞᱟᱠᱪᱟᱨ, ᱟᱵᱚᱣᱟᱜ ᱵᱚᱸᱜᱟ ᱵᱩᱨᱩ, ᱟᱵᱚᱣᱟᱜ ᱮᱱᱮᱡ ᱥᱮᱨᱮᱧ, ᱟᱵᱚᱣᱟᱜ ᱡᱟᱱᱟᱢ ᱠᱷᱚᱱ ᱜᱩᱡᱩᱜ ᱨᱮᱭᱟᱜ ᱠᱟᱹᱢᱤ ᱦᱚᱨᱟ ᱥᱟᱱᱟᱢ ᱜᱮ ᱞᱟᱥᱟᱲᱦᱮᱫ ᱜᱮᱭᱟ᱾ ᱦᱟᱯᱲᱟᱢ ᱠᱚ ᱚᱞ ᱯᱟᱲᱦᱟᱣ ᱵᱟᱠᱚ ᱛᱟᱦᱮᱸ ᱠᱟᱱ ᱨᱮᱦᱚᱸ, ᱩᱱᱟᱹᱜ ᱵᱩᱫᱷᱤ ᱜᱮᱭᱟᱱ ᱥᱮᱭᱟᱱ ᱛᱟᱦᱮᱸ ᱠᱟᱱᱟ ᱠᱚ, ᱡᱟᱦᱟᱸᱛᱮ ᱱᱩᱱᱟᱹᱜ ᱱᱟᱯᱟᱭ ᱱᱟᱯᱟᱭ ᱥᱚᱨᱮᱥᱟᱱᱟᱜ ᱟᱹᱱᱟᱹᱨᱤ ᱠᱚ ᱵᱮᱱᱟᱣ ᱟᱠᱟᱫ ᱵᱚᱱᱟ᱾ ᱚᱱᱟᱨᱮ ᱢᱤᱫᱴᱤᱡ ᱦᱚᱸ ᱵᱟᱢ ᱦᱟᱱᱛᱮ ᱱᱟᱛᱮ ᱫᱟᱲᱮᱭᱟᱜᱼᱟ᱾ ᱢᱮᱱᱠᱷᱟᱱ ᱡᱩᱜᱽ ᱥᱟᱶᱛᱮ, ᱡᱩᱜᱽ ᱫᱚ ᱟᱹᱪᱩᱨᱚᱜ ᱠᱟᱱᱟ, ᱜᱩᱨᱞᱟᱹᱣ ᱪᱟᱞᱟᱜ ᱠᱟᱱᱟ, ᱚᱱᱟ ᱥᱟᱶᱛᱮ ᱟᱵᱚ ᱦᱚᱸᱵᱚᱱ ᱟᱹᱪᱩᱨ ᱵᱤᱦᱩᱨᱚᱜ ᱠᱟᱱᱟ, ᱜᱩᱨᱞᱟᱹᱣ ᱪᱟᱞᱟᱜ ᱠᱟᱱᱟ᱾ ᱫᱚᱨᱠᱟᱨ ᱯᱟᱲᱟᱜ ᱠᱷᱟᱱ ᱚᱠᱛᱚ ᱡᱟᱹᱱᱤ ᱡᱟᱦᱟᱱᱟᱜ ᱱᱟᱯᱟᱭ ᱡᱤᱱᱤᱥ ᱚᱱᱟ ᱨᱮᱵᱚᱱ ᱢᱮᱥᱟ ᱫᱟᱲᱮᱭᱟᱜᱼᱟ, ᱢᱮᱱᱠᱷᱟᱱ ᱦᱟᱯᱲᱟᱢ ᱠᱚᱣᱟᱜ ᱠᱟᱛᱷᱟ ᱫᱚ ᱵᱟᱵᱚ ᱮᱨᱮᱲ ᱫᱚᱦᱚ ᱫᱟᱲᱮᱭᱟᱜᱼᱟ, ᱵᱟᱵᱚ ᱮᱛᱚᱢ ᱫᱟᱲᱮᱭᱟᱜᱼᱟ᱾ ᱚᱱᱟᱨᱮ ᱟᱵᱚᱣᱟᱜ ᱱᱚᱣᱟ ᱥᱤᱧᱚᱛ ᱫᱤᱥᱚᱢ ᱨᱮ ᱡᱟᱦᱟᱸ ᱛᱤᱥ ᱜᱮ ᱵᱟᱹᱭᱨᱤ ᱠᱚᱣᱟᱜ ᱱᱚᱡᱚᱨ ᱟᱵᱚ ᱟᱹᱫᱤᱢ ᱠᱷᱮᱨᱣᱟᱲ ᱵᱚᱝᱥᱚ ᱠᱚᱣᱟᱜ ᱥᱩᱞᱩᱠ ᱨᱮ, ᱟᱵᱚᱣᱟᱜ ᱡᱩᱢᱤᱫ ᱨᱮ ᱯᱟᱲᱟᱣ ᱟᱠᱟᱱᱟ, ᱟᱵᱚ ᱥᱟᱶ ᱠᱚ ᱞᱟᱹᱲᱦᱟᱹᱭ ᱟᱠᱟᱱᱟ, ᱥᱮ ᱟᱵᱚ ᱥᱟᱶ ᱩᱱᱠᱩ ᱟᱵᱚᱣᱟᱜ ᱥᱩᱞᱩᱠ ᱨᱟᱹᱯᱩᱫ ᱨᱮᱭᱟᱜ ᱠᱚ ᱪᱮᱥᱴᱟ ᱟᱠᱟᱫᱼᱟ, ᱟᱵᱚᱣᱟᱜ ᱡᱩᱢᱤᱫ ᱨᱟᱹᱯᱩᱫ ᱨᱮᱭᱟᱜ ᱠᱚ ᱪᱮᱥᱴᱟ ᱟᱠᱟᱫᱼᱟ, ᱩᱱ ᱩᱱᱜᱮ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱟᱠᱟᱱᱟ᱾ ᱢᱩᱜᱚᱞ ᱥᱟᱢᱨᱟᱡᱽ ᱠᱷᱚᱱ ᱞᱟᱛᱟᱨ ᱛᱟᱭᱚᱢ ᱥᱮᱫ, ᱡᱟᱦᱟᱸ ᱛᱤᱱᱟᱹᱜ ᱜᱮ ᱤᱝᱨᱮᱡᱽ ᱠᱷᱚᱱ ᱟᱨᱦᱚᱸ ᱛᱟᱭᱚᱢ ᱥᱮᱫ, ᱱᱤᱛᱚᱜ ᱦᱟᱹᱵᱤᱡ ᱦᱚᱸ ᱚᱱᱠᱟ ᱟᱵᱚᱣᱟᱜ ᱥᱩᱞᱩᱠ ᱟᱨ ᱟᱵᱚᱣᱟᱜ ᱨᱟᱹᱥᱠᱟᱹ, ᱟᱵᱚᱣᱟᱜ ᱡᱩᱢᱤᱫ ᱨᱟᱹᱯᱩᱫ ᱞᱟᱹᱜᱤᱫ ᱵᱟᱹᱭᱨᱤ ᱠᱚ ᱪᱷᱩᱴᱟᱹᱣ ᱟᱠᱟᱱᱟ᱾ ᱡᱟᱦᱟᱸ ᱛᱤᱥ ᱱᱚᱣᱟ ᱥᱚᱱᱟ ᱫᱤᱥᱚᱢ ᱨᱮ ᱥᱟᱢ ᱯᱟᱨᱜᱟᱱᱟ ᱟᱹᱭᱩᱨ ᱛᱮ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱨ ᱥᱟᱶᱛᱮ ᱟᱭᱢᱟ ᱞᱮᱠᱟᱱ ᱢᱟᱹᱡᱷᱤ ᱵᱟᱵᱟ ᱠᱚ ᱟᱨ ᱟᱹᱛᱩ ᱦᱚᱲ ᱠᱚ, ᱢᱟᱹᱭ ᱫᱟᱹᱭ ᱠᱚ ᱦᱩᱞ ᱠᱮᱜᱼᱟ ᱠᱚ, ᱦᱩᱞᱥᱟᱹᱭ ᱠᱮᱜᱼᱟ ᱠᱚ᱾ ᱛᱤᱥ ᱦᱚᱸ ᱵᱚᱦᱚᱜ ᱵᱟᱠᱚ ᱛᱤᱨᱩᱵ ᱞᱮᱜᱼᱟ, ᱛᱤᱥ ᱦᱚᱸ ᱢᱟᱱᱮ ᱵᱟᱹᱭᱨᱤ ᱠᱚᱣᱟᱜ ᱵᱟᱱᱫᱩᱠ ᱜᱩᱞᱤ ᱧᱮᱞ ᱠᱟᱛᱮ ᱵᱟᱠᱚ ᱫᱟᱹᱲ ᱞᱟᱜᱼᱟ, ᱠᱚᱲᱟᱢ ᱟᱰᱟᱣ ᱠᱟᱛᱮ ᱠᱚ ᱛᱟᱦᱮᱸᱭᱮᱱᱟ᱾ ᱟᱨ ᱟᱵᱚᱣᱟᱜ ᱱᱚᱣᱟ ᱡᱩᱢᱤᱫ, ᱟᱵᱚᱣᱟᱜ ᱡᱟᱦᱟᱸ ᱯᱷᱩᱨᱜᱟᱹᱞ, ᱚᱱᱟ ᱫᱚᱠᱚ ᱵᱟᱧᱪᱟᱣ ᱫᱚᱦᱚ ᱠᱮᱜᱼᱟ᱾ ᱚᱱᱟ ᱯᱚᱨᱮ ᱡᱟᱦᱟᱸ ᱜᱮ ᱫᱮᱥ ᱫᱤᱥᱚᱢ ᱨᱮ ᱵᱤᱨ ᱵᱟᱱᱴᱟ ᱠᱚᱠᱚ ᱦᱩᱞ ᱟᱠᱟᱜᱼᱟ, ᱚᱱᱟ ᱯᱚᱨᱮ ᱡᱟᱦᱟᱸ ᱱᱤᱨᱟᱹᱭ ᱵᱚ ᱧᱟᱢ ᱟᱠᱟᱜᱼᱟ, ᱥᱩᱞᱩᱠ ᱵᱚ ᱧᱟᱢ ᱟᱠᱟᱜᱼᱟ, ᱚᱱᱟ ᱥᱩᱞᱩᱠ ᱨᱮ ᱛᱟᱦᱮᱸ ᱠᱟᱛᱮ ᱱᱚᱜᱼᱚᱭ ᱵᱤᱨ ᱵᱟᱱᱴᱟ ᱠᱚᱣᱟᱜ ᱞᱟᱹᱲᱦᱟᱹᱭ ᱠᱷᱚᱱ ᱱᱤᱛ ᱦᱟᱹᱵᱤᱡ ᱟᱵᱚ ᱫᱚ ᱪᱮᱫ ᱞᱮᱠᱟ ᱢᱮᱱᱟᱜ ᱵᱚᱱᱟ? ᱚᱱᱟ ᱯᱚᱨᱮ ᱚᱞᱚᱜ ᱯᱟᱲᱦᱟᱣ ᱮᱦᱚᱵ ᱮᱱᱟ᱾ ᱡᱟᱦᱟᱸᱭ ᱚᱞᱚᱜ ᱯᱟᱲᱦᱟᱣ ᱮᱦᱚᱵ ᱠᱟᱛᱮ ᱠᱚ ᱩᱭᱦᱟᱹᱨᱮᱜᱼᱟ, ᱱᱚᱣᱟ ᱫᱤᱥᱚᱢ ᱫᱚ, ᱜᱩᱨᱩ ᱜᱚᱢᱠᱮ ᱦᱚᱸ ᱢᱮᱱ ᱠᱮᱜᱼᱟᱭ, ᱡᱟᱦᱟᱸᱭ ᱛᱤᱨᱮ ᱛᱤᱨᱭᱳ ᱵᱟᱱᱟᱢ ᱩᱱᱤ ᱛᱤᱨᱮ ᱜᱟᱹᱭ ᱠᱚ, ᱟᱨ ᱡᱟᱦᱟᱸᱭ ᱛᱤᱨᱮ ᱠᱟᱜᱚᱡᱽ ᱠᱚᱞᱚᱢ ᱩᱱᱤ ᱛᱤᱨᱮ ᱫᱤᱥᱚᱢ᱾ ᱛᱤᱨᱭᱳ ᱵᱟᱱᱟᱢ ᱥᱟᱰᱮᱭᱟ ᱫᱚ ᱜᱟᱹᱭ ᱠᱟᱰᱟ ᱠᱚ ᱟᱹᱪᱩᱨᱚᱜ, ᱟᱨ ᱠᱟᱜᱚᱡᱽ ᱠᱚᱞᱚᱢ ᱟᱹᱪᱩᱨᱚᱜ ᱟᱫᱚ ᱫᱤᱥᱚᱢ ᱟᱹᱪᱩᱨᱚᱜ᱾ ᱟᱫᱚ ᱚᱱᱠᱟ ᱜᱮ ᱡᱚᱠᱷᱚᱱ ᱟᱵᱚ ᱵᱚᱱ ᱚᱞᱚᱜ ᱯᱟᱲᱦᱟᱣ ᱵᱚᱱ ᱮᱦᱚᱵ ᱠᱮᱜᱼᱟ, ᱚᱱᱠᱟ ᱜᱮ ᱡᱟᱦᱟᱸᱭ ᱵᱟᱦᱨᱮ ᱠᱷᱚᱱ ᱦᱮᱡ ᱞᱮᱱᱟ ᱠᱚ ᱵᱟᱹᱭᱨᱤ ᱠᱚ, ᱟᱫᱚ ᱠᱚ ᱢᱮᱛᱟᱜ ᱵᱚᱱᱟ, ᱯᱚᱲᱦᱟ ᱞᱮᱠᱷᱟ ᱜᱷᱚᱲᱟᱨ ᱰᱤᱢ, ᱪᱟᱥ ᱠᱚᱨᱞᱮ ᱠᱷᱟᱵᱤ ᱵᱚᱪᱷᱚᱨ ᱫᱤᱱ᱾ ᱩᱱᱠᱩ ᱵᱟᱦᱨᱮ ᱠᱚ ᱡᱟᱦᱟᱸᱭ ᱦᱮᱡ ᱠᱟᱛᱮ ᱟᱵᱚᱣᱟᱜ ᱥᱩᱠ ᱥᱩᱞᱩᱠ ᱵᱟᱠᱚ ᱧᱮᱞ ᱥᱟᱦᱟᱣᱮᱜᱼᱟ ᱟᱨ ᱟᱵᱚᱣᱟᱜ ᱫᱷᱚᱱ ᱥᱚᱢᱯᱚᱛᱤ ᱨᱮ ᱱᱚᱡᱚᱨ ᱠᱚ ᱫᱚᱦᱚ ᱠᱮᱜᱼᱟ, ᱩᱱᱠᱩ ᱠᱚ ᱩᱭᱦᱟᱹᱨ ᱠᱮᱜᱼᱟ ᱡᱮ ᱱᱩᱠᱩ ᱟᱹᱫᱤᱢ ᱠᱚ ᱡᱩᱫᱤ ᱚᱞ ᱯᱟᱲᱦᱟᱣ ᱛᱮᱠᱚ ᱞᱟᱦᱟ ᱞᱮᱱᱠᱷᱟᱱ ᱱᱩᱠᱩᱣᱟᱜ ᱚᱛ ᱦᱟᱥᱟ ᱟᱨ ᱱᱩᱠᱩᱣᱟᱜ ᱥᱩᱞᱩᱠ ᱜᱷᱟᱨᱚᱸᱡᱽ ᱵᱟᱵᱚᱱ ᱮᱲᱮ ᱫᱟᱲᱮᱭᱟᱠᱚᱣᱟ᱾ ᱚᱱᱟ ᱛᱮᱠᱚ ᱢᱮᱛᱟᱜ ᱵᱚᱱᱟ ᱚᱱᱠᱟᱱ ᱠᱟᱛᱷᱟ᱾ ᱟᱨ ᱟᱵᱚᱨᱮᱱ ᱦᱟᱲᱟᱢ ᱦᱟᱯᱲᱟᱢ ᱠᱚᱫᱚ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ, ᱢᱮᱱᱟ ᱠᱚ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱦᱚᱲ ᱠᱚ ᱥᱟᱞᱟᱜ ᱵᱟᱵᱚᱱ ᱱᱮᱭᱟᱣ ᱨᱚᱯᱚᱲᱚᱜᱼᱟ, ᱨᱮᱭᱟᱲ ᱠᱷᱟᱸᱰᱟ ᱨᱮᱱᱟᱝ ᱫᱟᱜ ᱵᱚᱱ ᱧᱩᱭᱟ᱾ ᱟᱨ ᱚᱱᱮ ᱚᱱᱟ ᱜᱮ ᱱᱤᱛᱚᱜ ᱦᱟᱹᱵᱤᱡ ᱢᱮᱱᱟᱜ ᱜᱮᱭᱟ, ᱪᱟᱞᱟᱜ ᱠᱟᱱ ᱛᱟᱵᱚᱱᱟ, ᱚᱱᱟ ᱨᱮ ᱩᱰᱩᱞ ᱰᱩᱵᱩᱞ ᱢᱮᱱᱟᱜ ᱵᱚᱱᱟ᱾ ᱡᱟᱦᱟᱸᱭ ᱠᱚ ᱚᱞ ᱯᱟᱲᱦᱟᱣ ᱨᱮᱭᱟᱜ ᱜᱩᱱ ᱠᱚ ᱵᱟᱲᱟᱭ ᱠᱮᱜᱼᱟ, ᱥᱮᱨᱢᱟ ᱪᱮᱛᱟᱱ ᱪᱟᱸᱫᱚ ᱵᱚᱸᱜᱟ ᱴᱷᱮᱱ ᱠᱚ ᱪᱟᱞᱟᱣ ᱮᱱᱟ, ᱚᱸᱰᱮ ᱦᱚᱸ ᱟᱹᱛᱩ ᱚᱲᱟᱜ ᱜᱷᱟᱨᱚᱸᱡᱽ ᱵᱮᱱᱟᱣ ᱠᱟᱛᱮ ᱠᱚ ᱩᱭᱦᱟᱹᱨ ᱡᱚᱝ ᱠᱟᱱᱟ᱾ ᱫᱚᱨᱭᱟ ᱵᱷᱤᱛᱤᱨ ᱠᱚ ᱵᱚᱞᱚᱭᱮᱱᱟ, ᱚᱸᱰᱮ ᱦᱚᱸ ᱚᱲᱟᱜ ᱫᱩᱣᱟᱹᱨ ᱵᱮᱱᱟᱣ ᱠᱟᱛᱮ ᱛᱟᱦᱮᱸ ᱨᱮᱱᱟᱜ ᱠᱚ ᱨᱤᱠᱟᱹ ᱡᱚᱝ ᱠᱟᱱᱟ᱾ ᱢᱟᱨᱟᱝ ᱢᱟᱨᱟᱝ ᱦᱩᱫᱟᱹ ᱨᱮ, ᱯᱟᱱᱠᱷᱟ ᱞᱟᱛᱟᱨ ᱨᱮ, ᱞᱩᱜᱩᱵ ᱢᱟᱹᱪᱤ ᱨᱮ ᱫᱩᱲᱩᱵ ᱠᱟᱛᱮ ᱫᱤᱥᱚᱢ ᱨᱮᱱᱟᱝ ᱞᱟᱦᱟᱱᱛᱤ ᱨᱮᱱᱟᱝ ᱟᱠᱚ ᱠᱚ ᱰᱮᱵᱷᱞᱚᱯᱢᱮᱱᱴ ᱨᱮᱱᱟᱜ ᱠᱷᱟᱠᱟ ᱠᱚ ᱛᱮᱭᱟᱨᱮᱜᱼᱟ᱾ ᱵᱤᱭᱩᱨᱳᱠᱨᱮᱴ ᱨᱮ, ᱥᱮᱠᱨᱮᱴᱟᱨᱤᱭᱮᱴ ᱨᱮ ᱟᱠᱚ ᱠᱚ ᱫᱩᱲᱩᱵ ᱮᱱᱟ᱾ ᱦᱩᱰᱤᱧ ᱟᱵᱚᱣᱟᱜ ᱯᱚᱧᱪᱟᱭᱮᱛ ᱨᱮᱱᱟᱝ ᱨᱤᱱ ᱯᱚᱫᱟᱫᱷᱤᱠᱟᱨᱤ ᱠᱷᱚᱱ ᱪᱮᱛᱟᱱ ᱦᱟᱹᱵᱤᱡ ᱟᱠᱚ ᱜᱮ ᱢᱮᱱᱟᱜ ᱠᱚᱣᱟ᱾ ᱟᱨ ᱟᱵᱚ ᱫᱚᱵᱚᱱ ᱞᱟᱹᱴᱤᱡ ᱡᱚᱝ ᱠᱟᱱᱟ, ᱟᱵᱚ ᱟᱹᱛᱩ ᱨᱮ ᱟᱵᱚᱣᱟᱜ ᱨᱟᱡᱽ, ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱵᱟᱝᱜᱮ᱾ ᱟᱹᱞᱤᱧ ᱫᱚᱞᱤᱧ ᱢᱮᱱᱟ, ᱚᱞᱚᱜ ᱟᱵᱚᱱ, ᱯᱟᱲᱦᱟᱜ ᱟᱵᱚᱱ ᱥᱟᱱᱟᱢ ᱠᱚ, ᱟᱨ ᱟᱵᱚ ᱦᱚᱸ ᱫᱤᱥᱚᱢ ᱵᱚᱱ ᱡᱟᱹᱨᱤᱭᱟ᱾ ᱛᱮᱦᱮᱧ ᱫᱚ ᱫᱷᱚᱨᱚᱢ ᱨᱮᱱᱟᱜ ᱵᱚᱱ ᱠᱟᱛᱷᱟᱭᱟ, ᱟᱨ ᱢᱤᱫ ᱫᱤᱱ ᱫᱚ ᱚᱞ ᱯᱟᱲᱦᱟᱣ ᱠᱟᱛᱮ ᱥᱤᱠᱷᱱᱟᱹᱛᱚᱜ ᱨᱮᱭᱟᱜ ᱵᱚᱱ ᱠᱟᱛᱷᱟᱭᱟ᱾ ᱥᱟᱱᱟᱢᱟᱜ ᱜᱮᱵᱚᱱ ᱜᱟᱯᱟᱞ ᱢᱟᱨᱟᱜ ᱠᱷᱟᱱ, ᱥᱟᱱᱟᱢᱟᱜ ᱜᱮᱵᱚᱱ ᱵᱩᱡᱷᱟᱹᱣ ᱫᱟᱲᱮᱭᱟᱜᱼᱟ᱾ ᱟᱨ ᱚᱱᱠᱟ ᱵᱚᱱ ᱠᱟᱹᱢᱤ ᱞᱮᱠᱷᱟᱱ ᱟᱵᱚ ᱦᱚᱸ ᱢᱚᱡᱽ ᱛᱮᱵᱚᱱ ᱛᱟᱦᱮᱸ ᱫᱟᱲᱮᱭᱟᱜᱼᱟ᱾ ᱱᱤᱛᱚᱜ ᱟᱵᱚ ᱱᱚᱝᱠᱟᱱ ᱢᱩᱦᱤᱢ ᱵᱮᱲᱟ ᱨᱮ ᱢᱮᱱᱟᱜ ᱵᱚᱱᱟ, ᱡᱟᱦᱟᱸ ᱥᱮᱫ ᱜᱮ ᱡᱟᱦᱟᱸᱭ ᱟᱹᱭᱩᱨᱮᱫ ᱵᱚᱱᱟᱭ, ᱚᱱᱛᱮ ᱜᱮ ᱵᱷᱤᱲᱤ ᱜᱚᱴ ᱞᱮᱠᱟ ᱵᱚᱱ ᱨᱮᱞᱟᱣ ᱪᱟᱞᱟᱜ ᱠᱟᱱᱟ᱾ ᱢᱮᱱᱠᱷᱟᱱ ᱵᱟᱝ, ᱛᱮᱦᱮᱧ ᱟᱵᱚ ᱛᱩᱢᱫᱟᱜ, ᱴᱟᱢᱟᱠ, ᱪᱚᱲᱪᱩᱲᱤ, ᱛᱤᱨᱭᱳ, ᱵᱟᱱᱟᱢ ᱢᱮᱱᱟᱜ ᱛᱟᱵᱚᱱᱟ, ᱱᱚᱣᱟ ᱠᱚ ᱵᱟᱹᱜᱤ ᱜᱤᱰᱤ ᱠᱟᱛᱮ ᱦᱟᱱᱟ ᱢᱟᱭᱤᱠ, ᱵᱚᱠᱥ, ᱰᱤᱡᱮ ᱛᱮᱵᱚᱱ ᱮᱱᱮᱡ ᱡᱚᱝ ᱠᱟᱱᱟ᱾ ᱚᱠᱟ ᱞᱮᱠᱟᱱ ᱨᱟᱹᱥᱠᱟᱹ? ᱡᱟᱦᱟᱸ ᱛᱩᱢᱫᱟᱜ ᱴᱟᱢᱟᱠ ᱥᱟᱰᱮ ᱞᱮᱱᱠᱷᱟᱱ ᱵᱚᱸᱜᱟ ᱵᱩᱨᱩ ᱠᱚᱠᱚ ᱮᱱᱮᱡ ᱥᱮᱨᱮᱧᱟ, ᱩᱱᱠᱩ ᱥᱟᱶᱛᱮ ᱟᱵᱚ ᱦᱚᱸᱵᱚᱱ ᱨᱟᱹᱥᱠᱟᱹ ᱢᱤᱫᱟ᱾ ᱢᱮᱱᱠᱷᱟᱱ ᱱᱤᱛᱚᱜ ᱚᱱᱟ ᱰᱤᱡᱮ ᱵᱚᱠᱥ ᱨᱮ ᱱᱟᱣᱟ ᱱᱟᱣᱟ ᱡᱩᱣᱟᱹᱱ ᱠᱚᱲᱟ ᱠᱚ ᱫᱚᱱ ᱵᱟᱲᱟ ᱡᱚᱝ ᱠᱟᱱᱟ, ᱦᱟᱲᱟᱢ ᱵᱩᱲᱦᱤ ᱠᱚᱫᱚ ᱠᱚ ᱫᱩᱲᱩᱵ ᱛᱷᱤᱨ ᱟᱠᱟᱱᱟ, ᱟᱨ ᱚᱠᱟ ᱠᱚᱪᱚᱝ ᱫᱚᱝ ᱠᱚ ᱮᱱᱮᱡ ᱠᱟᱱ, ᱚᱠᱟ ᱠᱚᱪᱚ ᱵᱟᱦᱟ, ᱚᱠᱟ ᱪᱚ ᱰᱟᱱᱴᱟ, ᱠᱟᱨᱟᱢ, ᱪᱮᱫ ᱦᱚᱸ ᱵᱟᱝ ᱵᱩᱡᱚᱜ ᱠᱟᱱ᱾ ᱚᱠᱚᱭ ᱦᱚᱸ ᱵᱟᱭ ᱢᱮᱛᱟ ᱵᱚᱱ ᱠᱟᱱᱟ, "ᱟᱯᱮ ᱫᱚ ᱰᱤᱡᱮ ᱵᱚᱠᱥ ᱛᱮ ᱮᱱᱮᱡ ᱯᱮ᱾" ᱟᱵᱚ ᱛᱮᱜᱮ ᱱᱚᱣᱟ ᱨᱤᱱ ᱫᱳᱥᱤᱫᱟᱨ ᱟᱵᱚ ᱠᱟᱱ ᱜᱮᱭᱟᱵᱚᱱ᱾ ᱡᱟᱦᱟᱸ ᱦᱤᱞᱳᱜ ᱱᱚᱣᱟ ᱛᱩᱢᱫᱟᱜ ᱴᱟᱢᱟᱠ ᱵᱚᱱ ᱟᱫᱟ, ᱟᱵᱚ ᱦᱚᱸᱵᱚᱱ ᱟᱫᱚᱜᱼᱟ᱾ ᱵᱟᱵᱚᱱ ᱜᱩᱡᱩᱜᱼᱟ, ᱡᱤᱣᱤᱫ ᱜᱮᱵᱚᱱ ᱛᱟᱦᱮᱱᱟ᱾ ᱟᱵᱚᱨᱤᱱ ᱵᱚᱸᱜᱟ ᱵᱩᱨᱩ ᱥᱮᱵᱟ ᱥᱮᱨᱣᱟ, ᱡᱟᱦᱟᱸ ᱟᱵᱚᱨᱤᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ, ᱫᱤᱠᱩ ᱪᱷᱟᱹᱛᱤᱠ ᱠᱚᱨᱤᱱ ᱵᱮᱱᱟᱣ ᱵᱚᱸᱜᱟ ᱟᱞᱚᱵᱚᱱ ᱥᱮᱵᱟ ᱠᱚᱢᱟ᱾ ᱟᱵᱚᱣᱟᱜ ᱯᱟᱨᱟᱵᱽ ᱯᱩᱱᱟᱹᱭ, ᱵᱟᱦᱟ ᱥᱚᱦᱨᱟᱭ ᱨᱮᱵᱚᱱ ᱨᱟᱹᱥᱠᱟᱹᱭ ᱢᱟ, ᱫᱤᱠᱩ ᱯᱩᱥᱤ ᱠᱚᱣᱟᱜ ᱯᱟᱨᱟᱵᱽ ᱯᱩᱱᱟᱹᱭ ᱨᱮ ᱟᱞᱚᱵᱚᱱ ᱢᱮᱥᱟᱜ ᱢᱟ᱾ ᱛᱚᱵᱮ ᱮᱱᱟᱝ ᱟᱵᱚ ᱞᱮᱠᱟᱛᱮ ᱛᱟᱦᱮᱸ ᱠᱟᱛᱮ, ᱟᱵᱚ ᱞᱮᱠᱟᱛᱮ ᱟᱵᱚᱣᱟᱜ ᱩᱯᱨᱩᱢ ᱵᱚᱱ ᱫᱚᱦᱚ ᱫᱟᱲᱮᱭᱟᱜᱼᱟ᱾ ᱟᱨ ᱵᱟᱝᱠᱷᱟᱱ ᱥᱟᱱᱟᱢ ᱞᱮᱠᱟᱱᱟᱜ ᱵᱷᱟᱥᱟᱛᱮ ᱚᱞ ᱢᱮ, ᱨᱚᱲ ᱢᱮ, ᱦᱤᱱᱫᱤ, ᱵᱟᱝᱞᱟ, ᱩᱲᱤᱭᱟᱹ, ᱟᱥᱟᱢᱤᱡ, ᱢᱟᱱᱮ ᱫᱮᱥ ᱨᱮ, ᱡᱮᱜᱮᱛ ᱨᱮ ᱡᱟᱦᱟᱸ ᱜᱮ ᱢᱮᱱᱟᱜᱼᱟ, ᱡᱚᱛᱚ ᱛᱮ ᱚᱞᱚᱜ ᱯᱟᱲᱦᱟᱜ ᱢᱮ ᱟᱨ ᱨᱚᱲ ᱢᱮ᱾ ᱢᱮᱱᱠᱷᱟᱱ ᱡᱟᱱᱟᱢ ᱞᱤᱯᱤ, ᱟᱢᱟᱜ ᱚᱞ ᱪᱤᱠᱤ ᱛᱮᱦᱚᱸ ᱚᱞ ᱪᱮᱫᱚᱜ ᱢᱮ, ᱡᱟᱱᱟᱢ ᱵᱷᱟᱥᱟ, ᱟᱢᱟᱜ ᱡᱟᱱᱟᱢ ᱟᱭᱳ ᱟᱲᱟᱝ ᱛᱮ ᱨᱚᱲ ᱢᱮ, ᱟᱨ ᱟᱢᱟᱜ ᱩᱯᱨᱩᱢ, ᱟᱢᱟᱜ ᱦᱚᱨᱚᱜ ᱵᱟᱸᱫᱮ, ᱚᱱᱟ ᱦᱚᱸ ᱫᱮᱠᱷᱟᱣ ᱛᱟᱢ ᱢᱮ᱾ ᱛᱚᱵᱮᱢ ᱩᱨᱩᱢᱚᱜᱼᱟ, ᱤᱧ ᱫᱚ ᱥᱟᱱᱛᱟᱞ᱾ ᱟᱫᱚ ᱱᱚᱝᱠᱟᱱ ᱟᱭᱢᱟ ᱠᱟᱛᱷᱟ ᱢᱮᱱᱟᱜᱼᱟ᱾ ᱢᱤᱫ ᱫᱤᱱ ᱨᱮ ᱠᱟᱛᱷᱟ ᱞᱮᱠᱷᱟᱱ ᱢᱚᱡᱽ ᱵᱟᱝ ᱵᱩᱡᱷᱟᱹᱜᱼᱟ᱾ ᱟᱨ ᱟᱵᱚ ᱱᱚᱣᱟ ᱠᱩᱨᱩᱢᱩᱴᱩ ᱨᱮ ᱢᱮᱱᱟᱜ ᱵᱚᱱᱟ, ᱛᱮᱦᱮᱧ ᱱᱚᱣᱟ ᱵᱚᱱ ᱮᱦᱚᱵ ᱟᱠᱟᱫᱼᱟ ᱫᱷᱚᱨᱚᱢ ᱨᱮᱱᱟᱝ ᱠᱟᱛᱷᱟ᱾ ᱱᱤᱦᱟᱹᱛᱤ ᱱᱚᱣᱟ ᱠᱟᱛᱷᱟ ᱨᱮᱱᱟᱝ ᱜᱩᱱ ᱟᱨ ᱜᱟᱵᱮ ᱛᱮᱫ ᱟᱵᱚᱨᱮᱱ ᱜᱤᱫᱽᱨᱟᱹ ᱠᱚ, ᱦᱤᱡᱩᱜ ᱠᱟᱱ ᱡᱮᱱᱟᱨᱮᱥᱚᱱ ᱠᱚᱵᱚᱱ ᱮᱢ ᱫᱟᱲᱮᱭᱟᱠᱚ ᱢᱟ᱾ ᱛᱮᱦᱮᱧ ᱫᱚ ᱟᱵᱚ ᱵᱟᱝᱞᱟᱫᱮᱥ ᱨᱮ, ᱟᱥᱟᱢ ᱨᱮ, ᱱᱮᱯᱟᱞ ᱨᱮ, ᱵᱤᱦᱟᱨ ᱨᱮ, ᱩᱲᱤᱥᱥᱟ ᱨᱮ, ᱵᱟᱝᱜᱟᱞ ᱨᱮ, ᱡᱷᱟᱲᱠᱷᱚᱸᱰ ᱨᱮ, ᱡᱟᱦᱟᱸ ᱜᱮ ᱢᱮᱱᱟᱜ ᱵᱚᱱᱟ ᱥᱟᱱᱛᱟᱲ ᱠᱷᱮᱨᱣᱟᱲ ᱵᱚᱝᱥᱚ ᱨᱮ ᱠᱚ, ᱟᱵᱚᱨᱮᱱ ᱦᱟᱯᱲᱟᱢ ᱠᱚᱫᱚ ᱢᱤᱫ ᱜᱮᱠᱚ ᱞᱟᱹᱭ ᱟᱠᱟᱫ ᱵᱚᱱᱟ, ᱥᱟᱱᱟᱢᱟᱜ ᱢᱤᱫ ᱜᱮ ᱛᱟᱵᱚᱱᱟ᱾ ᱢᱮᱱᱠᱷᱟᱱ ᱞᱟᱦᱟᱨᱤᱧ ᱢᱮᱱ ᱠᱮᱫ, ᱠᱟᱹᱢᱤ ᱠᱟᱹᱢᱤ ᱛᱮ, ᱛᱟᱲᱟᱢ ᱛᱟᱲᱟᱢ ᱛᱮ ᱡᱟᱭᱜᱟ ᱡᱟᱹᱱᱤ ᱠᱟᱹᱡ ᱠᱟᱹᱡ ᱵᱷᱮᱜᱮᱫ ᱟᱠᱟᱱᱟ, ᱵᱚᱫᱚᱞ ᱟᱠᱟᱱᱟ᱾ ᱱᱚᱣᱟ ᱠᱩᱨᱩᱢᱩᱴᱩ ᱟᱹᱞᱤᱧᱟᱜ ᱢᱮᱱᱟᱜᱼᱟ ᱛᱮᱦᱮᱧ ᱠᱷᱚᱱ 10 ᱥᱟᱞ ᱢᱟᱲᱟᱝ ᱠᱷᱚᱱ᱾ ᱢᱮᱱᱠᱷᱟᱱ ᱚᱠᱟ ᱚᱠᱟ ᱚᱠᱛᱚ ᱨᱮᱪᱚᱝ ᱱᱚᱣᱟ ᱠᱮᱪᱮᱫ ᱟᱠᱟᱱᱟ᱾ ᱥᱟᱱᱟᱢ ᱫᱤᱥᱚᱢ ᱨᱮᱱ ᱯᱟᱨᱜᱟᱱᱟ ᱠᱚ ᱫᱩᱲᱩᱵ ᱠᱟᱛᱮ ᱟᱵᱚᱣᱟᱜ ᱥᱮᱨᱢᱟ, ᱥᱮᱫᱟᱭ ᱡᱟᱦᱟᱸ ᱞᱮᱠᱟ ᱠᱚ ᱥᱮᱨᱣᱟ ᱠᱚ ᱵᱮᱱᱟᱣ ᱞᱮᱜᱼᱟ, 12 ᱥᱮᱨᱢᱟ ᱫᱩᱲᱩᱵ ᱠᱟᱛᱮ ᱢᱤᱫ ᱜᱮ ᱟᱹᱨᱤᱪᱟᱹᱞᱤ ᱦᱩᱭᱩᱜ ᱢᱟ, ᱢᱤᱫ ᱜᱮ ᱨᱟᱭᱨᱤᱛ ᱦᱩᱭᱩᱜ ᱢᱟ, ᱟᱵᱚᱣᱟᱜ ᱱᱚᱣᱟ ᱵᱤᱪᱟᱹᱨ ᱨᱮᱭᱟᱜ ᱵᱮᱵᱚᱥᱛᱷᱟ ᱢᱤᱫ ᱜᱮ ᱦᱩᱭᱩᱜ ᱢᱟ, ᱟᱵᱚᱣᱟᱜ ᱵᱟᱯᱞᱟ ᱨᱮᱭᱟᱜ ᱥᱤᱥᱴᱮᱢ ᱢᱤᱫ ᱜᱮ ᱦᱩᱭᱩᱜ ᱢᱟ, ᱟᱵᱚ ᱢᱤᱫ ᱜᱮᱵᱚᱱ ᱵᱟᱦᱟ ᱥᱚᱦᱨᱟᱭᱚᱜ ᱢᱟ, ᱢᱤᱫ ᱜᱮᱵᱚᱱ ᱠᱟᱨᱟᱢ ᱵᱚᱸᱜᱟᱜ ᱢᱟ, ᱚᱱᱠᱟ ᱩᱭᱦᱟᱹᱨ ᱢᱮᱱᱟᱜᱼᱟ᱾ ᱟᱵᱚ ᱟᱹᱛᱩ ᱫᱤᱥᱚᱢ ᱨᱮᱱᱟᱜ ᱥᱟᱹᱜᱟᱹᱭ ᱡᱟᱦᱟᱸ ᱢᱮᱱᱟᱜᱼᱟ, ᱚᱱᱟ ᱵᱚᱱ ᱢᱟᱱᱟᱣ ᱢᱟ᱾ ᱦᱟᱯᱲᱟᱢ ᱠᱚ ᱡᱟᱦᱟᱸ ᱥᱟᱹᱜᱟᱹᱭ ᱠᱚ ᱮᱢ ᱟᱠᱟᱣᱟᱫ ᱵᱚᱱᱟ, ᱚᱱᱟ ᱵᱚᱱ ᱢᱟᱱᱟᱣ ᱵᱟᱛᱟᱣ ᱢᱟ᱾ ᱢᱤᱫ ᱯᱟᱹᱨᱤᱥ ᱨᱤᱱ ᱦᱚᱲ ᱠᱚᱫᱚ ᱢᱤᱫᱴᱤᱡ ᱚᱲᱟᱜ ᱨᱤᱱ ᱦᱚᱲ ᱠᱟᱱᱟ ᱠᱚ, ᱢᱤᱫᱴᱤᱡ ᱚᱲᱟᱜ ᱦᱚᱲ ᱞᱮᱠᱟ ᱠᱚ ᱛᱟᱦᱮᱱᱟ᱾ ᱯᱟᱹᱨᱤᱥ ᱯᱟᱹᱨᱤᱥ ᱟᱹᱱᱟᱹᱱᱤᱭᱟᱹ ᱪᱮ ᱯᱟᱹᱨᱤᱥ ᱯᱟᱹᱨᱤᱥ ᱵᱟᱯᱞᱟ ᱫᱚ ᱵᱟᱭ ᱜᱟᱱᱚᱜᱼᱟ, ᱯᱟᱯ ᱠᱟᱱᱟ, ᱚᱱᱟ ᱠᱚ ᱞᱟᱹᱭ ᱟᱠᱟᱜᱼᱟ᱾ ᱱᱚᱣᱟ ᱠᱟᱛᱷᱟ ᱠᱚᱵᱚᱱ ᱢᱟᱱᱟᱣ ᱵᱟᱛᱟᱣ ᱢᱟ᱾ ᱫᱤᱠᱩ ᱯᱩᱥᱤ ᱠᱚ ᱥᱟᱶ ᱵᱟᱯᱞᱟ ᱵᱟᱭ ᱜᱟᱱᱚᱜᱼᱟ, ᱚᱱᱟ ᱦᱚᱸ ᱯᱟᱯ ᱠᱟᱱᱟ᱾ ᱚᱱᱟ ᱠᱚ ᱟᱞᱚᱵᱚᱱ ᱠᱟᱹᱢᱤ ᱢᱟ, ᱟᱵᱚᱨᱮᱱ ᱜᱤᱫᱽᱨᱟᱹ ᱟᱞᱚᱵᱚᱱ ᱠᱟᱹᱢᱤ ᱦᱚᱪᱚ ᱠᱚᱢᱟ, ᱩᱱᱠᱩ ᱠᱚᱵᱚᱱ ᱞᱟᱹᱭ ᱟᱠᱚ ᱢᱟ ᱱᱚᱣᱟ ᱠᱚ᱾ ᱟᱛᱳ ᱨᱮ ᱚᱲᱟᱜ ᱯᱤᱪᱷᱤ ᱟᱜ ᱥᱟᱨ ᱠᱟᱹᱯᱤ ᱛᱟᱨᱣᱟᱲᱮ ᱱᱤᱦᱟᱹᱛ ᱵᱚᱱ ᱫᱚᱦᱚᱭ ᱢᱟ᱾ ᱚᱲᱟᱜ ᱨᱮ, ᱡᱚᱛᱚ ᱚᱲᱟᱜ ᱨᱮ ᱟᱜ ᱥᱟᱨ ᱠᱟᱹᱯᱤ ᱛᱟᱨᱣᱟᱲᱮ ᱱᱤᱦᱟᱹᱛ ᱵᱚᱱ ᱫᱚᱦᱚᱭ ᱢᱟ᱾ ᱱᱚᱣᱟ ᱫᱚ ᱵᱚᱸᱜᱟ ᱥᱟᱯᱟᱵ ᱠᱟᱱᱟ᱾ ᱱᱚᱣᱟ ᱠᱚ ᱛᱟᱦᱮᱱ ᱠᱷᱟᱱ ᱚᱲᱟᱜ ᱠᱚ ᱦᱟᱢᱟᱞ ᱜᱮ ᱵᱩᱡᱷᱟᱹᱜᱼᱟ᱾ ᱟᱵᱚ ᱚᱲᱟᱜ ᱡᱟᱦᱟᱸᱭ ᱦᱤᱡᱩᱜ ᱟᱭ, ᱚᱱᱟ ᱠᱚᱢ ᱟᱠᱟ ᱠᱟᱜᱼᱟ ᱥᱟᱢᱟᱝ ᱥᱮᱫ ᱨᱮ, ᱧᱮᱞ ᱞᱮᱠᱷᱟᱱᱮ ᱩᱱᱤᱭᱟᱜ ᱢᱚᱱᱮ ᱨᱮᱱᱟᱜ ᱵᱟᱹᱲᱤᱡ, ᱩᱱᱤᱭᱟᱜ ᱩᱠᱩ ᱠᱩᱢᱵᱽᱲᱩ ᱢᱚᱱᱮ ᱢᱤᱫ ᱰᱚᱸᱰᱮᱠ ᱨᱮ ᱪᱷᱟᱱ ᱜᱚᱫᱚᱜᱼᱟ᱾ ᱟᱨ ᱞᱟᱹᱠᱛᱤ ᱵᱮᱲᱟ ᱞᱮᱱᱠᱷᱟᱱ ᱚᱱᱟ ᱡᱷᱟᱞᱠᱟᱣ ᱠᱟᱛᱮ ᱵᱟᱹᱭᱨᱤ ᱴᱷᱮᱱ ᱠᱷᱚᱱᱮᱢ ᱫᱟᱨᱟᱢ ᱜᱚᱫᱚᱜᱼᱟ᱾ ᱚᱱᱟᱛᱮ ᱟᱜ ᱥᱟᱨ ᱠᱟᱹᱯᱤ ᱛᱟᱨᱣᱟᱲᱮ ᱚᱲᱟᱜ ᱯᱤᱪᱷᱤ ᱫᱚᱦᱚᱭ ᱢᱟ᱾ ᱜᱤᱫᱽᱨᱟᱹ ᱠᱚ ᱯᱤᱫᱽᱨᱟᱹ ᱠᱚ ᱥᱟᱱᱟᱢ ᱠᱚ ᱚᱞ ᱯᱟᱲᱦᱟᱣ ᱵᱚᱱ ᱥᱮᱬᱟ ᱦᱚᱪᱚ ᱠᱚᱢᱟ᱾ ᱟᱭᱳ ᱵᱟᱵᱟ ᱦᱟᱲᱟᱢ ᱵᱩᱲᱦᱤ ᱚᱞ ᱪᱤᱠᱤ ᱛᱮ ᱚᱞᱚᱜ ᱯᱟᱲᱦᱟᱣ ᱥᱟᱱᱟᱢ ᱠᱚᱵᱚᱱ ᱪᱮᱫᱚᱜ ᱢᱟ᱾ ᱦᱟᱺᱰᱤ ᱯᱟᱹᱨᱣᱟᱹ ᱧᱩ ᱠᱷᱚᱱ ᱥᱟᱦᱟ ᱨᱮᱵᱚᱱ ᱛᱟᱦᱮᱱ ᱢᱟ᱾ ᱟᱹᱰᱤ ᱨᱟᱹᱥᱠᱟᱹ ᱵᱩᱡᱷᱟᱹᱜᱼᱟ᱾ ᱦᱟᱺᱰᱤ ᱠᱚ ᱯᱟᱹᱨᱣᱟᱹ ᱠᱚ ᱠᱟᱹᱡ ᱮᱢ ᱧᱩ ᱧᱚᱜ ᱞᱮᱠᱷᱟᱱ ᱫᱟᱲᱮᱢ ᱵᱩᱡᱷᱟᱹᱣᱟ ᱟᱨ ᱨᱟᱹᱥᱠᱟᱹ ᱦᱚᱸ ᱟᱹᱰᱤ ᱨᱟᱹᱥᱠᱟᱹ ᱵᱩᱡᱷᱟᱹᱜᱼᱟ, ᱢᱮᱱᱠᱷᱟᱱ ᱠᱟᱹᱡ ᱚᱱᱟ ᱫᱚ ᱠᱚᱢ᱾ ᱵᱚᱸᱜᱟ ᱥᱟᱨᱮᱡ ᱡᱟᱦᱟᱸ ᱯᱷᱩᱲᱩᱜ ᱨᱮ ᱪᱩᱠᱲᱩᱡ ᱨᱮ, ᱚᱱᱟ ᱜᱮᱵᱚᱱ ᱪᱮᱯᱮᱡ ᱦᱟᱹᱴᱤᱧ ᱢᱟ᱾ ᱡᱟᱦᱟᱸ ᱦᱤᱞᱳᱜ ᱦᱟᱛᱚᱢ ᱠᱩᱢᱟᱹᱝ ᱠᱚ, ᱫᱟᱹᱭ ᱛᱮᱧᱟᱝ ᱠᱚᱠᱚ ᱦᱤᱡᱩᱜᱼᱟ, ᱩᱱᱠᱩ ᱧᱩᱛᱩᱢ ᱛᱮ ᱢᱤᱫ ᱠᱚᱬᱟ ᱜᱟᱱ, ᱢᱤᱫ ᱯᱟᱹᱭᱞᱟᱹ ᱜᱟᱱ, ᱢᱤᱫ ᱥᱮᱨᱦᱟ ᱜᱟᱱ ᱨᱮᱭᱟᱜ ᱮᱢ ᱨᱮᱫ ᱠᱟᱫᱟ᱾ ᱟᱨ ᱩᱱᱠᱩ ᱠᱚ ᱦᱮᱡ ᱞᱮᱠᱷᱟᱱ ᱞᱟᱸᱜᱟ ᱨᱟᱲᱮᱡ ᱩᱱᱠᱩ ᱥᱟᱶ ᱛᱮᱜᱮ ᱮᱢ ᱧᱩᱭᱟ ᱟᱨᱮᱢ ᱜᱟᱯᱟᱞᱢᱟᱨᱟᱣ ᱞᱮᱱᱠᱷᱟᱱ ᱩᱱᱟᱹᱜ ᱫᱚ ᱵᱟᱢ ᱱᱤᱥᱟᱹᱜᱼᱟ, ᱟᱹᱰᱤ ᱪᱮᱦᱨᱟ ᱢᱚᱱᱮ ᱡᱤᱣᱤ ᱨᱟᱹᱥᱠᱟᱹ ᱵᱩᱡᱷᱟᱹᱜᱼᱟ, ᱤᱱᱟᱹᱜ ᱜᱮᱵᱚᱱ ᱧᱩᱭ ᱢᱟ᱾ ᱚᱱᱟ ᱵᱚᱸᱜᱟ ᱨᱮᱱᱟᱝ ᱟᱵᱚᱣᱟᱜ ᱦᱟᱺᱰᱤ ᱦᱟᱴ ᱯᱟᱛᱟ ᱨᱮ, ᱰᱟᱦᱟᱨ ᱟᱲᱮ ᱨᱮ ᱟᱞᱚᱵᱚᱱ ᱤᱫᱤ ᱢᱟ᱾ ᱯᱷᱩᱲᱩᱜ ᱨᱮᱵᱚᱱ, ᱪᱩᱠᱲᱩᱡ ᱯᱷᱩᱲᱩᱜ ᱨᱮᱵᱚᱱ ᱧᱩᱭ ᱢᱟ, ᱵᱟᱹᱴᱤ ᱵᱟᱹᱴᱤ ᱟᱞᱚᱵᱚᱱ ᱥᱚᱞᱚᱝᱚᱜ ᱢᱟ᱾ ᱵᱟᱹᱴᱤ ᱵᱟᱹᱴᱤ, ᱵᱚᱛᱚᱞ ᱵᱚᱛᱚᱞ ᱡᱩᱫᱤᱢ ᱧᱩ ᱞᱮᱠᱷᱟᱱ ᱢᱚᱱᱮ ᱡᱤᱣᱤ ᱵᱟᱹᱲᱤᱡᱚᱜᱼᱟ, ᱦᱚᱲᱢᱚ ᱵᱟᱹᱲᱤᱡᱚᱜᱼᱟ᱾ ᱵᱩᱜᱤᱭᱟᱜ ᱮᱢ ᱦᱤᱲᱤᱧᱟ, ᱵᱟᱹᱲᱤᱡᱟᱜ ᱮᱢ ᱩᱭᱦᱟᱹᱨᱟ᱾ ᱵᱟᱹᱲᱤᱡᱟᱜ ᱮᱢ ᱩᱭᱦᱟᱹᱨ ᱞᱮᱠᱷᱟᱱ ᱟᱢ ᱦᱚᱸᱢ ᱵᱟᱹᱲᱤᱡᱚᱜᱼᱟ, ᱚᱲᱟᱜ ᱫᱩᱣᱟᱹᱨ ᱵᱟᱹᱲᱤᱡᱚᱜᱼᱟ, ᱫᱤᱥᱚᱢ ᱦᱚᱸ ᱵᱟᱹᱲᱤᱡᱚᱜᱼᱟ, ᱥᱚᱢᱟᱡᱽ ᱥᱟᱶᱛᱟ ᱫᱷᱚᱨᱚᱢ ᱦᱚᱸ ᱵᱟᱹᱲᱤᱡᱚᱜᱼᱟ᱾ ᱚᱱᱟᱨᱮ ᱵᱟᱹᱧ ᱢᱮᱱᱟ ᱡᱮ ᱱᱚᱣᱟ ᱫᱚ ᱠᱷᱟᱨᱟᱯ ᱜᱮᱭᱟ, ᱵᱟᱭ ᱠᱷᱟᱨᱟᱯᱟ, ᱚᱱᱟ ᱵᱮᱵᱷᱟᱨ ᱜᱮ ᱢᱟᱨᱟᱝ ᱡᱤᱱᱤᱥ ᱠᱟᱱᱟ᱾ ᱟᱵᱚᱣᱟᱜ ᱥᱚᱢᱟᱡᱽ ᱨᱮ ᱟᱭᱢᱟ ᱞᱮᱠᱟᱱ ᱱᱤᱛᱚᱜ ᱚᱞ ᱯᱟᱲᱦᱟᱣ ᱦᱚᱲ, ᱪᱟᱹᱠᱨᱤᱭᱟᱱ ᱦᱚᱲ ᱢᱮᱱᱟᱜ ᱠᱚᱣᱟ᱾ ᱩᱱᱠᱩ ᱵᱚᱱ ᱢᱮᱛᱟ ᱠᱚᱣᱟ, ᱫᱮᱞᱟ ᱵᱚᱱ ᱥᱟᱱᱟᱢ ᱠᱚ ᱢᱤᱫ ᱛᱮ, ᱜᱩᱛᱤ ᱠᱚᱲᱟ, ᱠᱟᱹᱲᱢᱤ ᱠᱩᱲᱤ ᱠᱚ, ᱪᱟᱹᱠᱨᱤᱭᱟᱱ ᱠᱚ, ᱢᱟᱥᱴᱟᱨ ᱠᱚ, ᱰᱟᱠᱛᱟᱨ ᱠᱚ, ᱥᱟᱱᱟᱢ ᱠᱚ ᱟᱵᱚ ᱥᱚᱢᱟᱡᱽ ᱞᱟᱦᱟᱱᱛᱤ ᱨᱮᱭᱟᱜ ᱠᱟᱹᱢᱤ ᱵᱚᱱ ᱮᱛᱚᱦᱚᱵᱟ᱾ ᱫᱟᱱ ᱵᱚ ᱮᱢᱟ, ᱡᱳᱜᱽᱫᱟᱱ ᱵᱚ ᱮᱢᱟ, ᱴᱟᱠᱟ ᱯᱩᱭᱥᱟᱹ ᱫᱟᱱ ᱵᱚ ᱮᱢᱟ ᱥᱚᱢᱟᱡᱽ ᱨᱮ, ᱟᱨ ᱦᱚᱲᱢᱚ ᱡᱤᱣᱤ ᱢᱚᱱᱮ ᱟᱨ ᱵᱩᱫᱷᱤ ᱛᱮ ᱡᱳᱜᱽᱫᱟᱱ ᱵᱚ ᱮᱢᱟ᱾ ᱮᱱᱠᱷᱟᱱ ᱟᱵᱚᱣᱟᱜ ᱥᱚᱢᱟᱡᱽ ᱦᱚᱸ ᱮᱴᱟᱜ ᱡᱟᱹᱛ, ᱮᱴᱟᱜ ᱫᱷᱚᱨᱚᱢ ᱠᱚᱣᱟᱜ ᱥᱚᱢᱟᱡᱽ ᱞᱮᱠᱟ ᱵᱷᱩᱨᱠᱟᱹ ᱤᱯᱤᱞ ᱞᱮᱠᱟ ᱡᱷᱟᱞᱠᱟᱜ ᱛᱟᱵᱚᱱᱟ᱾ ᱚᱱᱟ ᱵᱚᱱ ᱠᱟᱹᱢᱤᱭᱟ ᱥᱟᱱᱟᱢ ᱠᱚᱛᱮ, ᱚᱠᱚᱭ ᱮᱠᱞᱟ ᱛᱮᱦᱚᱸ ᱵᱟᱭ ᱠᱟᱹᱢᱤ ᱫᱟᱲᱮᱭᱟᱜᱼᱟ᱾ ᱛᱮᱦᱮᱧ ᱱᱩᱭ ᱥᱚᱢᱟᱭ ᱠᱤᱥᱠᱩ ᱜᱚᱢᱠᱮ ᱱᱚᱰᱮ ᱯᱟᱨᱣᱟᱪᱟᱱᱟᱭ, ᱦᱟᱸᱰᱮ ᱯᱟᱨᱣᱟᱪᱟᱱᱟᱭ, ᱛᱤᱱᱟᱹᱜ ᱡᱟᱭᱜᱟᱭ ᱫᱟᱬᱟᱱᱟ᱾ ᱟᱵᱚ ᱵᱚ ᱟᱸᱡᱚᱢ ᱠᱮᱫ ᱠᱷᱟᱱ ᱟᱵᱚ ᱦᱚᱸ ᱱᱚᱣᱟ ᱠᱟᱛᱷᱟ ᱵᱚᱱ ᱯᱟᱥᱱᱟᱣᱟ᱾ ᱟᱫᱚ ᱚᱱᱠᱟ ᱜᱮ ᱟᱞᱮ ᱫᱷᱟᱲ ᱫᱤᱥᱚᱢ ᱨᱮ ᱯᱩᱨᱵᱤ ᱥᱤᱝᱵᱷᱩᱢ ᱡᱤᱞᱟ ᱨᱮ 22ᱴᱤ ᱥᱮᱱᱴᱟᱨ, ᱢᱟᱱᱮ ᱠᱳᱪᱤᱝ ᱥᱮᱱᱴᱟᱨ ᱞᱮ ᱪᱟᱞᱟᱣᱮᱫᱼᱟ ᱚᱞ ᱯᱟᱲᱦᱟᱣ ᱞᱟᱦᱟᱱᱛᱤ ᱞᱟᱹᱜᱤᱫ᱾ 9 ᱠᱞᱟᱥ, 10 ᱠᱞᱟᱥ ᱜᱤᱫᱽᱨᱟᱹ ᱠᱚ ᱯᱷᱨᱤ ᱠᱳᱪᱤᱝᱚᱜ ᱠᱟᱱᱟ ᱠᱚ᱾ ᱱᱤᱭᱟᱹ ᱵᱟᱨ 900 ᱠᱷᱚᱱ ᱰᱷᱮᱨ ᱥᱴᱩᱰᱮᱱᱴ ᱠᱚ ᱚᱞ ᱠᱮᱜᱼᱟ ᱟᱨ ᱯᱷᱟᱥᱴ ᱰᱤᱵᱷᱤᱡᱚᱱ ᱛᱮᱜᱮ ᱟᱹᱰᱤ ᱜᱟᱱ ᱠᱚ ᱯᱟᱥ ᱠᱮᱜᱼᱟ, ᱥᱮᱠᱮᱱᱰ ᱰᱤᱵᱷᱤᱡᱚᱱ ᱟᱹᱰᱤ ᱜᱟᱱ ᱠᱚ ᱯᱟᱥ ᱠᱮᱜᱼᱟ, 90% ᱠᱷᱚᱱ ᱮᱵᱚᱵᱷ ᱢᱟᱨᱠ ᱠᱚ ᱟᱹᱜᱩ ᱟᱠᱟᱜᱼᱟ᱾ ᱱᱚᱣᱟ ᱢᱟᱹᱡᱷᱤ ᱯᱟᱨᱜᱟᱱᱟ ᱠᱚ ᱫᱩᱲᱩᱵ ᱠᱟᱛᱮ ᱞᱮ ᱩᱭᱦᱟᱹᱨ ᱠᱮᱜᱼᱟ, ᱚᱞ ᱯᱟᱲᱦᱟᱣ ᱵᱟᱝᱠᱷᱟᱱ ᱥᱚᱝᱥᱟᱨ ᱧᱩᱛᱟᱹᱛ ᱜᱮᱭᱟ, ᱵᱩᱫᱷᱤ ᱫᱤᱥᱟᱹ ᱵᱟᱭ ᱧᱟᱢᱚᱜᱼᱟ᱾ ᱚᱞ ᱯᱟᱲᱦᱟᱣ ᱛᱮ ᱱᱩᱠᱨᱤ ᱪᱟᱹᱠᱨᱤ ᱧᱟᱢᱚᱜ ᱵᱟᱭ ᱧᱟᱢᱚᱜ, ᱢᱮᱱᱠᱷᱟᱱ ᱵᱩᱫᱷᱤ ᱢᱮᱫ ᱢᱟᱨᱥᱟᱞᱚᱜᱼᱟ, ᱟᱢᱛᱮ ᱱᱟᱯᱟᱭ ᱰᱟᱦᱟᱨᱮᱢ ᱛᱟᱲᱟᱢ ᱫᱟᱲᱮᱭᱟᱜᱼᱟ, ᱡᱤᱭᱚᱱᱮᱢ ᱠᱷᱟᱸᱰᱟᱣ ᱫᱟᱲᱮᱭᱟᱜᱼᱟ᱾ ᱟᱫᱚ ᱚᱱᱟᱛᱮ ᱟᱵᱚ ᱦᱚᱸ ᱵᱤᱥᱮᱥ ᱫᱷᱮᱭᱟᱱ ᱚᱱᱟ ᱨᱮᱵᱚ ᱮᱢ ᱢᱟ, ᱦᱟᱺᱰᱤ ᱯᱟᱹᱨᱣᱟᱹ ᱠᱷᱚᱱ ᱵᱚ ᱥᱟᱦᱟ ᱠᱚᱢᱟ, ᱜᱤᱫᱽᱨᱟᱹ ᱠᱚ ᱴᱟᱨᱜᱮᱴ ᱵᱚ ᱮᱢᱟ ᱠᱚᱢᱟ, ᱚᱱᱟ ᱦᱤᱥᱟᱹᱵ ᱟᱭᱳᱼᱵᱟᱵᱟ ᱦᱚᱸ ᱩᱱᱠᱩ ᱛᱩᱱᱠᱷᱤ ᱛᱚᱞᱟᱥ ᱦᱩᱭᱩᱜᱼᱟ᱾ ᱟᱫᱚ ᱛᱮᱦᱮᱧ ᱟᱹᱰᱤ ᱰᱷᱮᱨ ᱜᱟᱯᱟᱞᱢᱟᱨᱟᱣ ᱫᱚ ᱵᱟᱝ ᱞᱟᱹᱠᱛᱤᱭᱟᱞᱤᱧ ᱠᱟᱱᱟ᱾ ᱦᱤᱡᱩᱜ ᱠᱟᱱ ᱫᱤᱱ ᱨᱮ ᱫᱩᱢᱠᱟᱹ ᱨᱮ ᱟᱨᱦᱚᱸ ᱟᱭᱢᱟ ᱠᱟᱨᱭᱚᱠᱨᱚᱢ ᱱᱚᱜᱼᱚᱭ ᱵᱚ ᱮᱦᱚᱵ ᱟᱠᱟᱫᱼᱟ᱾ ᱟᱨ ᱱᱚᱣᱟ ᱮᱦᱚᱵ ᱟᱠᱟᱱ ᱫᱟᱨᱮ ᱡᱟᱦᱟᱸ ᱵᱚ ᱨᱚᱦᱚᱭᱮᱜᱼᱟ, ᱱᱚᱣᱟ ᱫᱟᱨᱮ ᱨᱮᱱᱟᱝ ᱩᱢᱩᱞ ᱦᱤᱡᱩᱜ ᱠᱟᱱ ᱫᱤᱱ ᱨᱮ ᱥᱟᱱᱟᱢ ᱫᱤᱥᱚᱢ ᱦᱚᱲ ᱠᱚ ᱧᱟᱢ ᱢᱟ᱾ ᱱᱚᱣᱟ ᱫᱟᱨᱮ ᱨᱮᱱᱟᱝ ᱡᱚ ᱵᱤᱞᱤ ᱥᱟᱱᱟᱢ ᱫᱤᱥᱚᱢ ᱦᱚᱲ ᱦᱮᱲᱮᱢ ᱜᱟᱵᱮ ᱠᱚ ᱧᱟᱢ ᱢᱟ᱾ ᱱᱚᱣᱟ ᱫᱟᱨᱮ ᱨᱮᱱᱟᱝ ᱜᱚᱢᱮᱲ ᱩᱢᱩᱞ ᱥᱟᱱᱟᱢ ᱫᱤᱥᱚᱢ ᱦᱚᱲ ᱠᱚ ᱧᱟᱢ ᱢᱟ᱾ ᱱᱚᱣᱟ ᱠᱚ ᱢᱮᱱ ᱠᱟᱛᱮ ᱜᱮ ᱢᱟ ᱟᱹᱞᱤᱧ ᱛᱟᱞᱥᱟ ᱢᱟᱹᱡᱷᱤ ᱫᱩᱨᱜᱟᱪᱚᱨᱚᱱ ᱢᱩᱨᱢᱩ, ᱫᱷᱟᱲ ᱫᱤᱥᱚᱢ ᱫᱮᱥ ᱯᱟᱨᱟᱱᱤᱠ ᱯᱟᱦᱴᱟ ᱠᱷᱚᱱ ᱥᱟᱱᱟᱢ ᱠᱚ ᱢᱟᱨᱟᱝ ᱵᱩᱨᱩ ᱡᱚᱦᱟᱨ᱾